ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱫᱚ ᱥᱩᱠᱞᱟᱞ ᱢᱟᱨᱰᱤ ᱜᱚᱢᱠᱮ ᱛᱤᱠᱤᱱᱟᱜ ᱠᱟᱛᱷᱟ ᱞᱮᱠᱟᱛᱮ ᱦᱟᱸᱜ ᱵᱮᱱᱟᱣ ᱦᱩᱭᱩᱜ ᱠᱟᱱᱟ᱾ ᱥᱩᱠᱞᱟᱞ ᱢᱟᱨᱰᱤ ᱫᱚᱠᱤᱱ ᱦᱩᱭᱩᱜ ᱠᱟᱱᱟ ᱢᱟᱥᱟ ᱟᱨ ᱢᱤᱱᱤ ᱥᱴᱮᱴ ᱯᱨᱮᱥᱤᱰᱮᱱᱴ᱾ ᱩᱱᱠᱤᱱ ᱛᱮᱦᱮᱧ ᱵᱷᱚᱸᱡᱽ ᱢᱩᱞᱩᱠ ᱪᱤᱠᱟᱹᱛᱮ ᱥᱴᱮᱴ ᱵᱮᱱᱟᱣ ᱦᱩᱭᱩᱜᱼᱟ, ᱚᱱᱟ ᱵᱟᱠᱷᱨᱟ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱚᱱᱟ ᱠᱷᱟᱹᱛᱤᱨ ᱟᱹᱠᱤᱱ ᱨᱮᱱ ᱠᱤᱪᱷᱩᱜᱟᱱ ᱟᱨᱢᱤ, ᱟᱹᱠᱤᱱ ᱨᱮᱱ ᱠᱤᱪᱷᱩᱜᱟᱱ ᱴᱤᱢ ᱤᱫᱤ ᱠᱟᱛᱮ ᱨᱟᱥᱴᱨᱚᱯᱚᱛᱤ ᱵᱷᱚᱵᱚᱱ ᱠᱤᱱ ᱪᱟᱞᱟᱣ ᱟᱠᱟᱱᱟ ᱛᱟᱲᱟᱢ ᱛᱟᱲᱟᱢ ᱛᱮ᱾ ᱛᱟᱲᱟᱢ ᱛᱟᱲᱟᱢ ᱛᱮᱫᱚ ᱚᱨᱰᱤᱱᱟᱨᱤ ᱦᱚᱲ ᱫᱚ ᱵᱟᱝ ᱵᱚᱱ ᱥᱮᱱ ᱫᱟᱲᱮᱭᱟᱜᱼᱟ᱾ ᱢᱤᱫ ᱪᱟᱸᱫᱚ ᱫᱚ ᱚᱠᱚᱭ ᱛᱟᱲᱟᱢᱟᱭ? ᱢᱤᱫ ᱪᱟᱸᱫᱚ ᱫᱚ ᱵᱟᱝ ᱵᱚᱱ ᱛᱟᱲᱟᱢ ᱫᱟᱲᱮᱭᱟᱜᱼᱟ ᱚᱨᱰᱤᱱᱟᱨᱤ ᱦᱚᱲ ᱫᱚ᱾ ᱡᱟᱦᱟᱸᱭ ᱥᱟᱶᱛᱟ ᱵᱟᱠᱷᱨᱟ ᱫᱚᱨᱚᱫ ᱢᱮᱱᱟᱜ ᱛᱟᱭᱟ, ᱥᱟᱶᱛᱟ ᱫᱩᱞᱟᱹᱲᱤᱭᱟᱹ, ᱩᱱᱠᱩ ᱜᱮᱠᱚ ᱪᱟᱞᱟᱣ ᱫᱟᱲᱮᱭᱟᱜᱼᱟ᱾ ᱡᱟᱦᱟᱸ ᱞᱮᱠᱟ ᱢᱟᱲᱟᱝ ᱵᱤᱨ ᱥᱤᱫᱩ ᱠᱟᱹᱱᱦᱩ ᱛᱟᱠᱚ, ᱵᱟᱵᱟ ᱛᱤᱞᱠᱟᱹ ᱢᱟᱹᱡᱷᱤ ᱛᱟᱠᱚ, ᱩᱱᱠᱩ ᱥᱟᱶᱛᱟ ᱵᱟᱠᱷᱨᱟ ᱫᱩᱞᱟᱹᱲ ᱠᱚ ᱮᱢ ᱞᱮᱜᱼᱟ, ᱚᱱᱟ ᱠᱷᱟᱹᱛᱤᱨ ᱵᱨᱤᱴᱤᱥ ᱥᱟᱞᱟᱜ ᱠᱚ ᱞᱟᱹᱲᱦᱟᱹᱭ ᱞᱮᱱᱟ᱾ ᱩᱱᱠᱩ ᱨᱮᱸᱜᱮᱡ ᱦᱟᱨᱠᱮᱛ ᱥᱟᱥᱮᱛ ᱛᱤᱱᱟᱹᱜ ᱠᱚ ᱛᱟᱦᱮᱸ ᱠᱟᱱᱟ, ᱟᱵᱚ ᱥᱟᱱᱛᱟᱲ ᱦᱚᱲ ᱦᱚᱯᱚᱱ ᱡᱮᱢᱚᱱ ᱵᱮᱥ ᱨᱮᱠᱚ ᱛᱟᱦᱮᱱ ᱢᱟ, ᱚᱱᱟ ᱵᱟᱠᱷᱨᱟ᱾ ᱛᱚ ᱚᱱᱠᱟ ᱜᱮ ᱢᱤᱫ ᱞᱮᱠᱟ ᱛᱮᱵᱚᱱ ᱧᱮᱞ ᱫᱟᱲᱮᱭᱟᱜᱼᱟ, ᱥᱩᱠᱞᱟᱞ ᱢᱟᱨᱰᱤ ᱜᱚᱢᱠᱮ ᱛᱟᱹᱠᱤᱱ ᱟᱵᱚ ᱵᱮᱥ ᱨᱮ ᱛᱟᱦᱮᱸ ᱵᱟᱠᱷᱨᱟ ᱩᱱᱠᱤᱱ ᱛᱟᱲᱟᱢ ᱛᱮᱠᱤᱱ ᱥᱮᱴᱮᱨ ᱟᱠᱟᱱᱟ ᱫᱤᱞᱞᱤ ᱫᱚᱨᱵᱟᱨ᱾ 47 ᱫᱤᱱ ᱨᱮ ᱫᱤᱞᱞᱤ ᱫᱚᱨᱵᱟᱨ ᱠᱤᱱ ᱥᱮᱴᱮᱨ ᱟᱠᱟᱱᱟ᱾ 53 ᱫᱤᱱ ᱨᱮ ᱩᱱᱠᱤᱱ ᱨᱟᱥᱴᱨᱚᱯᱚᱛᱤ ᱟᱭᱳ ᱥᱟᱞᱟᱜ ᱠᱤᱱ ᱧᱮᱯᱮᱞ ᱠᱟᱛᱮ ᱟᱵᱚ ᱥᱴᱮᱴ ᱵᱮᱱᱟᱣ ᱵᱟᱠᱷᱨᱟ, ᱢᱚᱭᱩᱨᱵᱷᱚᱸᱡᱽ ᱪᱤᱠᱟᱹᱛᱮ ᱥᱴᱮᱴ ᱵᱮᱱᱟᱜᱼᱟ, ᱚᱱᱟ ᱵᱟᱠᱷᱨᱟ ᱫᱟᱹᱵᱤ ᱥᱟᱠᱟᱢ ᱠᱤᱱ ᱪᱟᱞ ᱠᱟᱜᱼᱟ᱾ ᱨᱟᱥᱴᱨᱚᱯᱚᱛᱤ ᱟᱵᱚ ᱫᱨᱚᱯᱚᱫᱤ ᱢᱩᱨᱢᱩ ᱛᱟᱹᱠᱤᱱ ᱢᱮᱱᱟᱜ ᱠᱟᱜ ᱠᱤᱱᱟ, ᱩᱱᱠᱤᱱ ᱦᱚᱸ ᱟᱵᱚ ᱵᱷᱚᱸᱡᱽ ᱢᱩᱞᱩᱠ ᱨᱤᱱ ᱦᱚᱯᱚᱱ ᱮᱨᱟ ᱠᱟᱱᱟ ᱠᱤᱱ᱾ ᱛᱚ ᱠᱟᱛᱷᱟ ᱫᱚ ᱦᱩᱭᱩᱜ ᱠᱟᱱᱟ, ᱪᱮᱫ ᱠᱷᱟᱹᱛᱤᱨ ᱥᱩᱠᱞᱟᱞ ᱢᱟᱨᱰᱤ ᱜᱚᱢᱠᱮ ᱛᱟᱹᱠᱤᱱ ᱩᱱᱠᱤᱱ ᱨᱟᱥᱴᱨᱚᱯᱚᱛᱤ ᱵᱷᱚᱵᱚᱱ ᱛᱟᱲᱟᱢ ᱛᱟᱲᱟᱢ ᱛᱮᱠᱤᱱ ᱪᱟᱞᱟᱜᱼᱟ? ᱩᱱᱠᱤᱱ ᱴᱷᱮᱱ ᱯᱩᱭᱥᱟᱹ ᱵᱟᱹᱱᱩᱜᱼᱟ, ᱯᱩᱭᱥᱟᱹ ᱵᱟᱹᱱᱩᱜᱼᱟ ᱩᱱᱠᱤᱱ ᱴᱷᱮᱱ, ᱴᱨᱮᱱ ᱛᱮ ᱵᱟᱹᱠᱤᱱ ᱥᱮᱱ ᱫᱟᱲᱮᱭᱟᱜᱼᱟ, ᱯᱷᱞᱟᱭᱤᱴ ᱛᱮ ᱵᱟᱹᱠᱤᱱ ᱥᱮᱱ ᱫᱟᱲᱮᱭᱟᱜᱼᱟ? ᱥᱮᱱ ᱫᱟᱲᱮᱭᱟᱜ ᱜᱮᱭᱟ ᱠᱤᱱ, ᱥᱮᱱ ᱫᱟᱲᱮᱭᱟᱜ ᱜᱮᱭᱟ ᱠᱤᱱ, ᱢᱮᱱᱠᱷᱟᱱ ᱚᱱᱟ ᱨᱮᱱᱟᱜ ᱢᱩᱞ ᱫᱚ ᱪᱮᱫ ᱦᱚᱸ ᱵᱟᱝ ᱛᱟᱦᱮᱱᱟ, ᱚᱱᱟ ᱨᱮᱱᱟᱜ ᱢᱩᱞᱞᱚ ᱪᱮᱫ ᱦᱚᱸ ᱵᱟᱝ ᱛᱟᱦᱮᱱᱟ᱾ ᱡᱚᱛᱚ ᱦᱚᱲ ᱜᱮᱵᱚᱱ ᱥᱮᱱᱚᱜ ᱠᱟᱱᱟ, ᱢᱮᱱᱠᱷᱟᱱ ᱛᱟᱲᱟᱢ ᱛᱮ ᱵᱷᱚᱸᱡᱽ ᱫᱤᱥᱚᱢ ᱠᱷᱚᱱ ᱨᱟᱥᱴᱨᱚᱯᱚᱛᱤ ᱵᱷᱚᱵᱚᱱ, ᱚᱱᱮ ᱚᱱᱟᱜᱮ ᱦᱟᱦᱟᱲᱟ ᱡᱤᱱᱤᱥ ᱫᱚ᱾ ᱚᱱᱟᱭ ᱫᱚᱨᱥᱟᱣᱮᱫᱟᱭ ᱩᱱᱠᱤᱱ ᱛᱤᱱᱟᱹᱜ ᱠᱤᱱ ᱫᱩᱞᱟᱹᱲᱮᱜᱼᱟ ᱥᱟᱶᱛᱟ, ᱥᱟᱶᱛᱟ ᱨᱤᱱ ᱦᱚᱲ ᱦᱚᱯᱚᱱ ᱛᱤᱱᱟᱹᱜ ᱠᱤᱱ ᱠᱩᱥᱤᱭᱟᱠᱚ ᱠᱟᱱᱟ᱾ ᱟᱵᱚ ᱵᱮᱥ ᱨᱮ ᱛᱟᱦᱮᱸ ᱵᱟᱠᱷᱨᱟ ᱥᱴᱮᱴ ᱵᱮᱱᱟᱣ ᱞᱮᱱᱠᱷᱟᱱ ᱢᱚᱭᱩᱨᱵᱷᱚᱸᱡᱽ, ᱟᱵᱚᱨᱤᱱ ᱦᱚᱲ ᱜᱮ ᱥᱩᱵᱤᱫᱷᱟ ᱠᱚ ᱧᱟᱢᱟ᱾ ᱟᱵᱚ ᱡᱟᱦᱟᱸ ᱛᱤᱱᱟᱹᱜ ᱵᱚᱱ ᱴᱚᱨᱪᱚᱨ ᱦᱚᱪᱚᱜ ᱠᱟᱱᱟ ᱮᱴᱟᱜ ᱦᱚᱲ ᱴᱷᱮᱡ ᱠᱷᱚᱡ, ᱚᱱᱟ ᱵᱟᱭ ᱦᱩᱭᱩᱜᱼᱟ᱾ ᱥᱴᱮᱴ ᱵᱮᱱᱟᱣ ᱞᱮᱱᱠᱷᱟᱱ ᱟᱵᱚᱣᱟᱜ ᱠᱤᱪᱷᱤ ᱠᱟᱛᱷᱟ ᱞᱟᱹᱜᱩᱜ ᱛᱟᱵᱚᱱᱟ᱾ ᱚᱱᱮ ᱚᱱᱟ ᱠᱷᱟᱹᱛᱤᱨ ᱩᱱᱠᱤᱱ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱛᱮᱦᱮᱧ ᱩᱱᱠᱤᱱ ᱚᱲᱟᱜ ᱨᱮ ᱡᱚᱢᱟᱜ ᱢᱮᱱᱟᱜ ᱜᱮᱭᱟ, ᱩᱱᱠᱤᱱ ᱪᱮᱫ ᱚᱲᱟᱜ ᱨᱮ ᱡᱚᱢᱟᱜ ᱵᱟᱹᱱᱩᱜ ᱛᱟᱹᱠᱤᱱᱟ? ᱪᱟᱥᱵᱟᱥ ᱡᱚᱢᱟᱜ ᱢᱮᱱᱟᱜ ᱜᱮᱭᱟ, ᱦᱩᱲᱩ ᱪᱟᱣᱞᱮ ᱢᱮᱱᱟᱜ ᱜᱮᱭᱟ, ᱢᱮᱱᱠᱷᱟᱱ ᱮᱱᱛᱮ ᱨᱮᱦᱚᱸ ᱨᱮᱸᱜᱮᱡ ᱦᱟᱨᱠᱮᱛ ᱛᱟᱦᱮᱸ ᱛᱩᱞᱩᱡ ᱨᱟᱥᱴᱨᱚᱯᱚᱛᱤ ᱵᱷᱚᱵᱚᱱ ᱠᱤᱱ ᱥᱮᱴᱮᱨ ᱟᱠᱟᱱᱟ᱾ ᱨᱮᱸᱜᱮᱡ ᱦᱟᱨᱠᱮᱛ ᱛᱟᱦᱮᱸ ᱛᱩᱞᱩᱡ ᱫᱚ ᱪᱮᱫ ᱦᱚᱨᱛᱮᱢ ᱪᱟᱞᱟᱜᱼᱟ, ᱜᱚᱴᱟ ᱜᱮ ᱦᱟᱸᱜ ᱪᱮᱫ ᱫᱚᱠᱟᱱ ᱠᱷᱩᱞᱟᱹᱣ ᱠᱚᱜᱼᱟ? ᱦᱩᱭ ᱫᱟᱲᱮᱭᱟᱜᱼᱟ ᱧᱤᱫᱟᱹ ᱟᱠᱟᱱᱟ, ᱚᱸᱰᱮ ᱠᱚ ᱵᱟᱥᱟ ᱟᱠᱟᱱᱟ, ᱚᱸᱰᱮ ᱡᱚᱢᱟᱜ ᱵᱟᱝ ᱛᱟᱦᱮᱸ ᱠᱚᱜᱼᱟ᱾ ᱦᱩᱭ ᱫᱟᱲᱮᱭᱟᱜᱼᱟ ᱥᱮᱛᱟᱜ ᱠᱚ ᱮᱵᱷᱮᱱ ᱠᱚᱜᱼᱟ, ᱱᱚᱝᱠᱟᱱ ᱡᱟᱭᱜᱟ ᱨᱮᱠᱚ ᱮᱵᱷᱮᱱ ᱠᱚᱜᱼᱟ, ᱚᱸᱰᱮ ᱫᱚᱠᱟᱱ ᱜᱮ ᱵᱟᱝ ᱛᱟᱦᱮᱸ ᱠᱚᱜᱼᱟ᱾ ᱛᱚ ᱦᱚᱨ ᱛᱮ ᱪᱟᱞᱟᱜ ᱡᱚᱠᱷᱚᱱ ᱡᱟᱦᱟᱸ ᱨᱮ ᱦᱟᱸᱜ ᱧᱟᱢ ᱟᱠᱟᱱᱟ, ᱚᱸᱰᱮ ᱠᱚ ᱡᱚᱢ ᱠᱟᱜᱼᱟ᱾ ᱢᱤᱢᱤᱫᱴᱟᱝ ᱢᱟ ᱵᱷᱤᱰᱤᱭᱳ ᱠᱚᱨᱮ ᱠᱤᱱ ᱟᱲᱟᱜ ᱵᱟᱲᱟ ᱞᱮᱜᱼᱟ, ᱯᱮᱲᱟ ᱦᱚᱲ ᱠᱚᱠᱤᱱ ᱧᱟᱢ ᱠᱟᱜ ᱠᱚᱣᱟ, ᱢᱮᱱᱫᱚ ᱴᱟᱴᱠᱟ ᱯᱮᱲᱟ, ᱩᱱᱠᱩᱣᱟᱜ ᱚᱲᱟᱜ ᱠᱚᱨᱮ ᱠᱤᱱ ᱡᱚᱢ ᱠᱟᱜᱼᱟ᱾ ᱢᱮᱱᱫᱚ ᱩᱱᱟᱹᱜ ᱫᱩᱠ ᱦᱟᱨᱠᱮᱛ ᱥᱟᱥᱮᱛ ᱛᱟᱦᱮᱸ ᱛᱩᱞᱩᱡ ᱩᱱᱠᱤᱱ ᱠᱤᱱ ᱥᱮᱴᱮᱨ ᱟᱠᱟᱱᱟ ᱨᱟᱥᱴᱨᱚᱯᱚᱛᱤ ᱵᱷᱚᱵᱚᱱ᱾ ᱩᱱᱠᱤᱱ ᱫᱚ ᱠᱷᱟᱹᱞᱤ ᱥᱟᱶᱛᱟ ᱠᱤᱱ ᱠᱩᱥᱤᱭᱟᱜ ᱠᱟᱱᱟ, ᱥᱟᱶᱛᱟ ᱨᱮᱱ ᱦᱚᱲ ᱠᱤᱱ ᱠᱩᱥᱤᱭᱟᱠᱚ ᱠᱟᱱᱟ, ᱥᱟᱶᱛᱟ ᱨᱮᱱ ᱦᱚᱲ ᱪᱤᱠᱟᱹᱛᱮ ᱵᱮᱥ ᱵᱚᱱ ᱛᱟᱦᱮᱱᱟ, ᱚᱱᱟ ᱠᱷᱟᱹᱛᱤᱨ ᱠᱤᱱ ᱥᱮᱴᱮᱨ ᱟᱠᱟᱱᱟ᱾ ᱛᱚ ᱡᱟᱦᱟᱸ ᱠᱟᱱ ᱜᱮ ᱩᱱᱠᱤᱱ ᱠᱤᱱ ᱥᱮᱴᱮᱨ ᱟᱠᱟᱱᱟ, ᱚᱱᱟᱜᱮ ᱱᱟᱯᱟᱭ ᱠᱟᱛᱷᱟ᱾ ᱛᱚ ᱚᱱᱟ ᱵᱟᱠᱷᱨᱟ ᱦᱚᱸ ᱟᱹᱰᱤᱜᱟᱱ ᱩᱱᱠᱤᱱ ᱛᱟᱞᱟᱨᱮ ᱜᱚᱲᱚ ᱥᱚᱯᱚᱦᱚᱫ ᱠᱟᱛᱷᱟ ᱠᱤᱱ ᱞᱟᱹᱭ ᱵᱟᱲᱟ ᱞᱮᱫ ᱜᱮᱭᱟ᱾ ᱟᱹᱰᱤᱜᱟᱱ ᱦᱚᱲ ᱟᱵᱚ ᱵᱷᱤᱛᱤᱨ ᱨᱮ ᱢᱮᱱᱟᱜ ᱠᱟᱜ ᱠᱚᱣᱟ, ᱜᱚᱲᱚ ᱥᱚᱯᱚᱦᱚᱫ ᱠᱤᱱ ᱮᱢ ᱠᱟᱜ ᱠᱚᱣᱟ᱾ ᱟᱹᱰᱤ ᱟᱹᱰᱤ ᱥᱟᱨᱦᱟᱣ ᱩᱱᱠᱩ ᱡᱟᱦᱟᱸᱭ ᱠᱚ ᱜᱚᱲᱚ ᱥᱚᱯᱚᱦᱚᱫ ᱠᱤᱱ ᱮᱢ ᱠᱟᱜ ᱠᱚᱣᱟ, ᱡᱟᱦᱟᱸ ᱛᱤᱱᱟᱹᱜ ᱜᱮ ᱠᱚᱢ ᱵᱮᱥᱤ ᱡᱟᱦᱟᱸ ᱛᱤᱱᱟᱹᱜ ᱜᱮ ᱦᱟᱸᱜ ᱠᱚ ᱮᱢ ᱠᱟᱜ᱾ ᱛᱚ ᱠᱟᱛᱷᱟ ᱫᱚ ᱦᱩᱭᱩᱜ ᱠᱟᱱᱟ, ᱨᱟᱥᱴᱨᱚᱯᱚᱛᱤ ᱟᱭᱳ ᱥᱟᱞᱟᱜ ᱧᱮᱯᱮᱞ ᱠᱟᱛᱮ ᱩᱱᱠᱤᱱ ᱪᱮᱫ ᱠᱤᱱ ᱯᱷᱟᱭᱥᱟᱞᱟ ᱠᱮᱜᱼᱟ, ᱚᱱᱟ ᱦᱚᱞᱟᱱᱟᱜ ᱵᱷᱤᱰᱤᱭᱳ ᱨᱮᱠᱤᱱ ᱟᱲᱟᱜ ᱞᱮᱜᱼᱟ᱾ ᱟᱹᱞᱤᱧ ᱢᱟᱲᱟᱝ ᱠᱷᱚᱡ ᱟᱹᱠᱤᱱᱟᱜ ᱪᱮᱱᱮᱞ ᱞᱤᱧ ᱯᱷᱚᱞᱳ ᱟᱹᱜᱩ ᱠᱟᱜᱼᱟ᱾ ᱦᱚᱞᱟᱱᱟᱜ ᱵᱷᱤᱰᱤᱭᱳ ᱨᱮ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱨᱟᱥᱴᱨᱚᱯᱚᱛᱤ ᱟᱭᱳ ᱢᱤᱫ ᱠᱟᱛᱷᱟ ᱠᱤᱱ ᱞᱟᱹᱭ ᱥᱚᱫᱚᱨ ᱠᱮᱜᱼᱟ, ᱡᱩᱢᱤᱫ ᱠᱟᱛᱷᱟ ᱠᱤᱱ ᱞᱟᱹᱭ ᱠᱮᱜᱼᱟ᱾ ᱱᱚᱜᱼᱚ ᱱᱚᱣᱟ ᱠᱟᱛᱷᱟ ᱤᱫᱤ ᱠᱟᱛᱮᱫ ᱜᱮ ᱦᱟᱸᱜ ᱛᱮᱦᱮᱧᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱡᱩᱢᱤᱫ ᱠᱟᱛᱷᱟ ᱚᱱᱮ ᱡᱮ ᱦᱟᱸᱜ ᱠᱤᱱ ᱞᱟᱹᱭ ᱥᱚᱫᱚᱨ ᱠᱮᱜᱼᱟ ᱡᱮ ᱟᱯᱮ ᱡᱟᱦᱟᱸ ᱞᱮᱠᱟ ᱢᱤᱫ ᱜᱟᱶᱛᱟ ᱨᱮ ᱢᱮᱱᱟᱜ ᱯᱮᱭᱟ, ᱚᱱᱠᱟ ᱜᱮ ᱡᱷᱚᱛᱚ ᱜᱟᱶᱛᱟ ᱨᱮᱱ ᱦᱚᱲ ᱡᱩᱢᱤᱫᱚᱜ ᱞᱟᱹᱠᱛᱤ᱾ ᱟᱨ ᱜᱟᱶᱛᱟ ᱜᱟᱶᱛᱟ ᱵᱟᱝ ᱧᱮᱞ ᱠᱟᱛᱮ ᱡᱩᱫᱤ ᱮᱠᱚᱜᱼᱟ ᱵᱚᱱ, ᱡᱩᱢᱤᱫᱚᱜᱼᱟ ᱵᱚᱱ ᱡᱷᱚᱛᱚ ᱦᱚᱲ ᱢᱚᱭᱩᱨᱵᱷᱚᱸᱡᱽ ᱡᱟᱠᱟᱛ ᱨᱮᱱ ᱦᱚᱲ, ᱛᱚᱵᱮ ᱫᱚ ᱥᱴᱮᱴ ᱵᱮᱱᱟᱣ ᱯᱚᱥᱤᱵᱚᱞᱟ᱾ ᱟᱨ ᱵᱟᱝᱠᱷᱟᱱ ᱫᱚ ᱱᱚᱝᱠᱟ ᱵᱟᱨ ᱯᱮ ᱦᱚᱲ, ᱦᱟᱱᱟ ᱴᱚᱞᱟ ᱨᱮ ᱵᱟᱨ ᱯᱮ ᱦᱚᱲ, ᱱᱟᱣᱟ ᱴᱚᱞᱟ ᱨᱮ ᱵᱟᱨ ᱯᱮ ᱦᱚᱲ, ᱤᱱᱠᱟᱹ ᱡᱩᱢᱤᱫ ᱛᱮᱫᱚ ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱢᱮᱱᱫᱚ ᱚᱱᱟ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱵᱚ ᱡᱩᱢᱤᱫᱚᱜ ᱞᱟᱹᱠᱛᱤ᱾ ᱠᱷᱮᱨᱣᱟᱲ, ᱚᱱᱟ ᱠᱷᱟᱹᱛᱤᱨ ᱮᱵᱷᱮᱱᱚᱜ ᱯᱮ, ᱪᱤᱨᱜᱟᱹᱞᱚᱜ ᱯᱮ, ᱥᱟᱱᱟᱢ ᱦᱚᱲ ᱵᱚᱱ ᱡᱩᱢᱤᱫᱚᱜᱼᱟ᱾ ᱦᱤᱸᱥᱟᱹ ᱥᱩᱭᱟᱹ ᱛᱮᱵᱚᱱ ᱱᱟᱪᱟᱨ ᱟᱠᱟᱱᱟ, ᱦᱤᱸᱥᱟᱹ ᱵᱟᱹᱭᱨᱤ ᱛᱮᱵᱚᱱ ᱱᱟᱪᱟᱨ ᱪᱟᱵᱟ ᱟᱠᱟᱱᱟ᱾ ᱱᱚᱜᱼᱚᱭ ᱫᱚ ᱨᱟᱡᱽᱱᱤᱛᱤ ᱡᱟᱦᱟᱸ ᱞᱮᱠᱟ ᱵᱚᱞᱚ ᱟᱠᱟᱱᱟ ᱥᱮ, ᱱᱩᱭ ᱵᱤᱡᱮᱰᱤ ᱴᱤᱢ, ᱢᱤᱫᱴᱟᱝ ᱚᱲᱟᱜ ᱨᱮ ᱯᱩᱱ ᱵᱚᱭᱦᱟ ᱟᱠᱚ, ᱵᱟᱠᱷᱟᱡ ᱢᱚᱬᱮ ᱵᱚᱭᱦᱟ ᱟᱠᱚ, ᱢᱤᱫᱴᱟᱝ ᱫᱚ ᱵᱤᱡᱮᱰᱤ, ᱢᱤᱫᱴᱟᱝ ᱫᱚ ᱠᱚᱝᱜᱨᱮᱥ, ᱢᱤᱫᱴᱟᱝ ᱫᱚ ᱵᱤᱡᱮᱰᱤ, ᱢᱤᱫᱴᱟᱝ ᱫᱚ ᱦᱟᱹᱱᱤ ᱟᱨᱦᱚᱸ ᱡᱮᱮᱢ, ᱱᱚᱜᱼᱚ ᱱᱚᱝᱠᱟ ᱮᱢᱟᱱ ᱛᱮᱢᱟᱱ ᱯᱟᱨᱴᱤ ᱛᱟᱦᱮᱸ ᱛᱩᱞᱩᱡ ᱱᱚᱝᱠᱟ ᱟᱠᱟᱱᱟ᱾ ᱯᱟᱨᱴᱤ ᱡᱚᱠᱷᱟᱜ ᱢᱟ ᱯᱟᱨᱴᱤ, ᱮᱴᱟᱜ ᱴᱟᱭᱤᱢ ᱨᱮᱦᱚᱸ ᱵᱚᱱ ᱯᱟᱨᱴᱤ ᱟᱠᱟᱱ ᱜᱮᱭᱟ, ᱢᱮᱱᱫᱚ ᱟᱵᱚ ᱟᱵᱚ ᱵᱷᱤᱛᱤᱨ ᱨᱮ ᱵᱟᱝ ᱵᱚᱱ ᱨᱚᱯᱚᱲ ᱠᱟᱱᱟ, ᱪᱮᱫᱟᱜ ᱥᱮ ᱩᱱᱤ ᱫᱚ ᱵᱤᱡᱮᱰᱤ ᱵᱟᱞᱟ ᱠᱟᱱᱟ, ᱤᱧ ᱫᱚ ᱵᱤᱡᱮᱯᱤ ᱵᱟᱞᱟ ᱠᱟᱱᱟ, ᱟᱹᱞᱤᱧ ᱫᱚ ᱵᱟᱹᱞᱤᱧ ᱯᱚᱴᱟᱜᱼᱟ᱾ ᱠᱟᱛᱷᱟ ᱫᱚ ᱦᱩᱭᱩᱜ ᱠᱟᱱᱟ ᱱᱚᱣᱟ, ᱱᱚᱝᱠᱟ ᱵᱚᱱ ᱩᱭᱦᱟᱹᱨ ᱫᱟᱲᱮᱭᱟᱜᱼᱟ ᱡᱮ ᱨᱟᱡᱽᱱᱤᱛᱤ ᱴᱟᱭᱤᱢ ᱨᱮᱵᱚᱱ ᱨᱟᱡᱽᱱᱤᱛᱤ ᱠᱮᱜᱼᱟ, ᱪᱟᱵᱟᱭᱮᱱᱟ, ᱤᱱᱟᱹ ᱯᱚᱨᱮ ᱫᱚ ᱟᱵᱚ ᱵᱚᱱ ᱡᱩᱢᱤᱫᱚᱜᱼᱟ, ᱟᱵᱚᱣᱟᱜ ᱥᱟᱶᱛᱟ ᱵᱚᱱ ᱧᱮᱞᱟ, ᱟᱵᱚᱣᱟᱜ ᱥᱟᱶᱛᱟ ᱨᱮᱱᱟᱜ, ᱟᱵᱚᱣᱟᱜ ᱡᱟᱦᱟᱸ ᱦᱮᱱᱟᱜ ᱠᱟᱜᱼᱟ ᱠᱟᱹᱢᱤ ᱦᱚᱨᱟ ᱠᱚ, ᱚᱱᱟ ᱠᱚᱵᱚᱱ ᱧᱮᱞᱟ, ᱟᱵᱚ ᱥᱟᱶᱛᱟ ᱪᱤᱠᱟᱹᱛᱮ ᱢᱟᱲᱟᱝ ᱥᱮᱫ ᱪᱟᱞᱟᱜᱼᱟ ᱚᱱᱟ ᱵᱚᱱ ᱩᱭᱦᱟᱹᱨᱟ᱾ ᱢᱮᱱᱠᱷᱟᱱ ᱚᱱᱟ ᱵᱟᱝ ᱵᱚᱱ ᱩᱭᱦᱟᱹᱨᱮᱜᱼᱟ᱾ ᱟᱢ ᱵᱤᱡᱮᱰᱤ ᱴᱤᱢ ᱠᱟᱱᱟᱢ ᱛᱚ, ᱟᱯᱮᱭᱤᱡ ᱴᱤᱢᱮᱢ ᱫᱟᱲᱮ ᱦᱚᱪᱚ ᱠᱮᱫᱟ, ᱴᱷᱤᱠ ᱜᱮᱭᱟ, ᱟᱢ ᱟᱞᱮᱭᱤᱡ ᱵᱟᱢ ᱥᱟᱯᱳᱨᱴ ᱠᱟᱫᱮᱭᱟ ᱛᱚ, ᱟᱢ ᱥᱟᱞᱟᱜ ᱵᱟᱹᱧ ᱨᱚᱲᱟ᱾ ᱡᱤᱵᱚᱱ ᱥᱟᱨᱟ ᱡᱤᱣᱤᱫ ᱛᱟᱦᱮᱱ ᱵᱷᱳᱨ ᱩᱱᱠᱩ ᱫᱚ ᱯᱩᱨᱟᱹ ᱠᱚ ᱤᱭᱟᱹ ᱩᱛᱟᱹᱨᱚᱜ ᱠᱟᱱᱟ, ᱢᱮᱱᱫᱚ ᱮᱱᱤᱢᱤ ᱩᱛᱟᱹᱨᱚᱜ ᱠᱟᱱᱟ ᱠᱚ, ᱥᱚᱛᱨᱩ ᱩᱛᱟᱹᱨᱚᱜ ᱠᱟᱱᱟ ᱠᱚ, ᱩᱱᱤ ᱵᱟᱹᱭᱨᱤ ᱞᱮᱠᱟᱛᱮᱭ ᱧᱮᱞᱮ ᱠᱟᱱᱟᱭ᱾ ᱱᱚᱜᱼᱚᱭ ᱱᱚᱝᱠᱟ ᱠᱟᱛᱷᱟ, ᱟᱹᱰᱤ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱨᱟᱥᱴᱨᱚᱯᱚᱛᱤ ᱟᱭᱳ ᱛᱟᱹᱠᱤᱱᱟᱜ ᱞᱟᱹᱭ ᱞᱮᱠᱟᱛᱮ ᱟᱵᱚ ᱥᱟᱯᱳᱡᱽ ᱢᱤᱫᱴᱟᱝ ᱦᱮᱱᱟᱜᱼᱟ ᱢᱟᱥᱟ ᱟᱨᱢᱤ, ᱢᱟᱥᱟ ᱟᱨᱢᱤ ᱢᱤᱫ ᱜᱟᱶᱛᱟ ᱠᱟᱱᱟ, ᱚᱱᱠᱟᱜᱮ ᱟᱥᱟ ᱠᱚᱨᱮᱱᱟᱜ ᱪᱮᱫ ᱜᱟᱶᱛᱟ ᱠᱚ ᱢᱮᱱᱟᱜᱼᱟ, ᱟᱨᱦᱚᱸ ᱟᱵᱚ ᱢᱟᱹᱡᱷᱤ, ᱢᱚᱬᱮ ᱢᱟᱯᱟᱧᱡᱤ, ᱟᱵᱚ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱠᱚ ᱢᱤᱫᱴᱟᱝ ᱢᱮᱱᱟᱜᱼᱟ, ᱱᱚᱝᱠᱟ ᱟᱥᱮᱠᱟ ᱢᱮᱱᱟᱜ ᱠᱟᱜᱼᱟ, ᱮᱢᱟᱱ ᱛᱮᱢᱟᱱ ᱟᱹᱰᱤᱜᱟᱱ ᱥᱮᱸᱜᱮᱞ ᱚᱵᱷᱤᱡᱟᱱ ᱠᱚ ᱥᱟᱞᱠᱷᱟᱱ ᱜᱚᱢᱠᱮ ᱛᱟᱹᱠᱤᱱᱟᱜ ᱱᱚᱜᱼᱚᱭ ᱱᱚᱝᱠᱟ ᱡᱮ ᱢᱮᱱᱟᱜ ᱠᱟᱜᱼᱟ, ᱮᱢᱟᱱ ᱛᱮᱢᱟᱱ ᱟᱹᱰᱤᱜᱟᱱ ᱜᱟᱶᱛᱟ, ᱡᱷᱚᱛᱚ ᱜᱟᱶᱛᱟ ᱨᱮᱱ ᱦᱚᱲ ᱡᱩᱢᱤᱫᱚᱜ ᱞᱟᱹᱠᱛᱤ᱾ ᱩᱱᱤ ᱜᱟᱶᱛᱟ ᱨᱤᱱᱤᱡ ᱦᱚᱸ ᱟᱞᱚᱢ ᱟᱹᱲᱤᱥᱟᱭᱟ, ᱱᱩᱭ ᱜᱟᱶᱛᱟ ᱨᱤᱱᱤᱡ ᱟᱞᱚᱢ ᱟᱹᱲᱤᱥᱟᱭᱟ᱾ ᱟᱨ ᱱᱚᱰᱮ ᱫᱚ ᱟᱨ ᱢᱤᱫ ᱠᱟᱛᱷᱟ, ᱫᱷᱚᱨᱚᱢ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱟ᱾ ᱫᱷᱚᱨᱚᱢ ᱦᱚᱸ ᱚᱱᱠᱟ ᱜᱮ ᱟᱵᱚ ᱡᱩᱢᱤᱫ ᱦᱩᱭ ᱟᱵᱚᱱᱟ᱾ ᱯᱟᱹᱛᱭᱟᱹᱜ ᱠᱟᱱᱟᱞᱤᱧ, ᱦᱟᱹᱱᱤ ᱢᱤᱫ ᱫᱷᱚᱨᱚᱢ ᱨᱮ ᱦᱮᱱᱟᱭᱟ, ᱱᱟᱹᱭ ᱢᱤᱫ ᱫᱷᱚᱨᱚᱢ ᱨᱮ ᱢᱮᱱᱟᱭᱟ᱾ ᱪᱮᱫᱟᱜ ᱥᱮ ᱵᱷᱚᱸᱡᱽ ᱫᱤᱥᱚᱢ ᱛᱟᱞᱟᱨᱮ, ᱵᱷᱚᱸᱡᱽ ᱫᱤᱥᱚᱢ ᱛᱟᱞᱟ ᱨᱮᱦᱚᱸ ᱟᱹᱰᱤᱜᱟᱱ ᱫᱷᱚᱨᱚᱢ ᱨᱮᱱ ᱦᱚᱲ ᱢᱮᱱᱟᱜ ᱵᱚᱱᱟ᱾ ᱩᱱᱠᱩ ᱡᱩᱫᱤ ᱫᱷᱚᱨᱚᱢ ᱤᱫᱤ ᱠᱟᱛᱮ ᱵᱚᱱ ᱛᱟᱯᱟᱢᱟ ᱠᱷᱟᱹᱯᱟᱹᱨᱤᱜᱼᱟ, ᱛᱚᱵᱮ ᱫᱚ ᱟᱵᱚ ᱱᱚᱣᱟ ᱢᱚᱭᱩᱨᱵᱷᱚᱸᱡᱽ ᱫᱚ ᱵᱟᱝ ᱵᱮᱱᱟᱜ ᱜᱮᱭᱟ, ᱵᱟᱝ ᱵᱮᱱᱟᱜ ᱜᱮᱭᱟ, ᱥᱴᱮᱴ ᱫᱚ ᱵᱟᱝ ᱵᱮᱱᱟᱜᱼᱟ᱾ ᱪᱮᱫᱟᱜ ᱥᱮ ᱟᱹᱰᱤᱜᱟᱱ ᱫᱷᱚᱨᱚᱢ ᱨᱮᱱ ᱦᱚᱲ ᱢᱮᱱᱟᱜ ᱵᱚᱱᱟ, ᱩᱱᱠᱩ ᱫᱚ ᱪᱮᱫ ᱵᱚᱱ ᱞᱟᱜᱟ ᱜᱤᱰᱤ ᱠᱚᱣᱟ? ᱚᱠᱟ ᱥᱮᱫ? ᱥᱟᱨᱱᱟ ᱫᱷᱚᱨᱚᱢ ᱨᱮᱱ ᱦᱚᱲ ᱢᱮᱱᱟᱜ ᱠᱚᱣᱟ, ᱟᱵᱚ ᱤᱥᱟᱭ ᱫᱷᱚᱨᱚᱢ ᱨᱮᱱ ᱦᱚᱲ ᱢᱮᱱᱟᱜ ᱠᱚᱣᱟ, ᱢᱩᱥᱞᱤᱢ ᱫᱷᱚᱨᱚᱢ ᱨᱮᱱ ᱦᱚᱲ ᱦᱚᱸ ᱢᱮᱱᱟᱜ ᱠᱚᱣᱟ, ᱢᱮᱱᱟᱜ ᱠᱟᱜ ᱠᱚᱣᱟ ᱵᱷᱚᱸᱡᱽ ᱫᱤᱥᱚᱢ ᱨᱮ᱾ ᱡᱚᱛᱚ ᱱᱚᱜᱼᱚᱭ ᱦᱤᱱᱫᱩ ᱫᱷᱚᱨᱚᱢ ᱨᱮᱱ ᱦᱚᱲ ᱢᱟ ᱦᱟᱸᱜ ᱯᱩᱨᱟᱹ ᱮᱵᱮᱞᱮᱵᱮᱞ ᱢᱮᱱᱟᱜ ᱠᱟᱜ ᱠᱚᱣᱟ᱾ ᱛᱚ ᱚᱱᱟ ᱠᱷᱟᱹᱛᱤᱨ ᱢᱮᱱᱫᱚ ᱢᱚᱭᱩᱨᱵᱷᱚᱸᱡᱽ ᱡᱟᱠᱟᱛ ᱨᱮᱱ ᱡᱟᱦᱟᱸ ᱛᱤᱱᱟᱹᱜ ᱜᱮ ᱦᱟᱸᱜ ᱢᱮᱱᱟᱜ ᱵᱚᱱᱟ, ᱡᱚᱛᱚ ᱦᱚᱲ ᱡᱩᱢᱤᱫᱚᱜ ᱞᱟᱹᱠᱛᱤ᱾ ᱫᱷᱚᱨᱚᱢ ᱤᱫᱤ ᱠᱟᱛᱮ ᱛᱟᱯᱟᱢ ᱵᱟᱝ, ᱜᱟᱶᱛᱟ ᱤᱫᱤ ᱠᱟᱛᱮ ᱛᱟᱯᱟᱢ ᱵᱟᱝ, ᱡᱟᱹᱛᱤ ᱯᱨᱚᱛᱷᱟ ᱤᱫᱤ ᱠᱟᱛᱮ ᱛᱟᱯᱟᱢ ᱵᱟᱝ᱾ ᱡᱩᱫᱤ ᱡᱷᱚᱛᱚ ᱦᱚᱲ ᱡᱩᱢᱤᱫᱚᱜᱼᱟ ᱵᱚᱱ, ᱛᱚᱵᱮ ᱫᱚ ᱦᱩᱭ ᱫᱟᱲᱮᱭᱟᱜᱼᱟ᱾ ᱟᱨ ᱱᱚᱣᱟ ᱢᱟ ᱵᱟᱰᱟᱭ ᱡᱚᱝ ᱠᱟᱛᱷᱟ, ᱟᱵᱚ ᱥᱟᱱᱛᱟᱲ ᱦᱚᱲ ᱢᱟ ᱟᱹᱰᱤ ᱜᱟᱱ ᱵᱚᱱ ᱴᱚᱨᱪᱚᱨ ᱦᱚᱪᱚᱜ ᱠᱟᱱᱟ᱾ ᱡᱟᱦᱟᱸ ᱞᱮᱠᱟ ᱢᱮᱰᱟᱢ ᱛᱟᱹᱠᱤᱱ ᱠᱤᱱ ᱞᱟᱹᱭ ᱠᱮᱜᱼᱟ, ᱫᱨᱚᱯᱚᱫᱤ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱟᱹᱰᱤ ᱫᱤᱱ ᱠᱷᱚᱡ ᱜᱮ ᱩᱱᱠᱤᱱ ᱦᱚᱸ ᱧᱮᱞ ᱟᱹᱜᱩᱭᱮᱫ ᱟᱹᱠᱤᱱ, ᱟᱹᱠᱤᱱ ᱡᱟᱦᱟᱸ ᱛᱤᱥ ᱠᱷᱚᱡ ᱨᱟᱡᱽᱱᱤᱛᱤ ᱞᱟᱭᱤᱱ ᱨᱮᱠᱤᱱ ᱟᱬᱜᱚ ᱟᱠᱟᱱᱟ, ᱟᱵᱚ ᱥᱟᱱᱛᱟᱲ ᱦᱚᱲ ᱫᱚ ᱟᱹᱰᱤ ᱜᱟᱱ ᱵᱚᱱ ᱴᱚᱨᱪᱚᱨ ᱦᱚᱪᱚᱜ ᱠᱟᱱᱟ᱾ ᱩᱱᱠᱤᱱ ᱠᱤᱱ ᱪᱮᱥᱴᱟ ᱞᱮᱫᱼᱟ ᱛᱟᱞᱟᱨᱮ ᱱᱚᱣᱟ ᱠᱚ ᱪᱤᱠᱟᱹᱛᱮ ᱥᱚᱞᱵᱷᱚᱜᱼᱟ, ᱪᱤᱠᱟᱹᱛᱮ ᱥᱚᱢᱟᱫᱷᱟᱱᱚᱜᱼᱟ, ᱢᱮᱱᱠᱷᱟᱱ ᱩᱱᱠᱤᱱ ᱮᱠᱞᱟ ᱟᱠᱟᱱᱟ ᱠᱤᱱ, ᱵᱟᱝ ᱠᱚ ᱜᱚᱲᱚ ᱠᱟᱣᱟᱫ ᱠᱚᱣᱟ᱾ ᱟᱹᱰᱤ ᱫᱩᱠ ᱵᱩᱡᱷᱟᱹᱜᱼᱟ ᱱᱚᱣᱟ ᱠᱚ ᱠᱟᱛᱷᱟ ᱟᱸᱡᱚᱢ ᱠᱟᱛᱮ᱾ ᱛᱚ ᱱᱤᱛᱚᱜ ᱡᱟᱦᱟᱸ ᱦᱩᱭ ᱟᱠᱟᱱᱟ ᱚᱱᱟ ᱫᱚᱵᱚᱱ ᱦᱤᱲᱤᱧ ᱠᱟᱜᱼᱟ᱾ ᱱᱤᱛ ᱪᱮᱫ ᱵᱚᱱ ᱪᱤᱠᱟᱹᱭᱟ ᱚᱱᱟ ᱠᱟᱹᱴᱤᱡ ᱵᱚᱱ ᱩᱭᱦᱟᱹᱨᱚᱜᱼᱟ᱾ ᱛᱚ ᱥᱩᱠᱞᱟᱞ ᱢᱟᱨᱰᱤ ᱜᱚᱢᱠᱮ ᱛᱤᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ ᱡᱩᱢᱤᱫᱚᱜ ᱞᱟᱹᱠᱛᱤ, ᱢᱮᱰᱟᱢ ᱛᱤᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱨᱟᱥᱴᱨᱚᱯᱚᱛᱤ ᱛᱤᱠᱤᱱ ᱡᱩᱢᱤᱫᱚᱜ ᱞᱟᱹᱠᱛᱤ, ᱢᱩᱪᱟᱹᱫ ᱨᱮ ᱡᱷᱚᱛᱚ ᱦᱤᱸᱥᱟᱹ ᱥᱩᱭᱟᱹ ᱨᱟᱹᱜᱤ ᱟᱹᱲᱤᱥ ᱵᱟᱹᱜᱤ ᱠᱟᱛᱮ ᱢᱤᱫᱚᱜ ᱟᱵᱚᱱ, ᱡᱩᱢᱤᱫᱚᱜ ᱟᱵᱚᱱ᱾ ᱡᱩᱫᱤ ᱟᱵᱚ ᱵᱚᱱ ᱡᱩᱢᱤᱫᱚᱜᱼᱟ ᱟᱨ ᱟᱵᱚ ᱢᱮᱡᱚᱨᱤᱴᱤ, ᱟᱵᱚ ᱵᱷᱚᱸᱡᱽ ᱫᱤᱥᱚᱢ ᱨᱮ ᱡᱟᱹᱥᱛᱤ ᱢᱮᱡᱚᱨ ᱦᱚᱲ ᱫᱚ ᱦᱟᱸᱜ ᱡᱟᱹᱥᱛᱤ ᱫᱚ ᱥᱟᱱᱛᱟᱲ ᱦᱚᱲ ᱢᱮᱱᱟᱜ ᱵᱚᱱᱟ᱾ ᱟᱵᱚ ᱡᱩᱫᱤ ᱮᱴᱟᱜ ᱠᱚ ᱵᱟᱫ ᱠᱟᱛᱮ ᱡᱩᱫᱤ ᱥᱟᱱᱛᱟᱲ ᱦᱚᱲ ᱦᱚᱸ, ᱟᱵᱚᱨᱮᱱ ᱦᱚᱲ ᱦᱚᱸ ᱡᱩᱫᱤ ᱵᱚᱱ ᱡᱩᱢᱤᱫᱚᱜ ᱠᱟᱱᱟ, ᱢᱤᱫᱚᱜ ᱠᱟᱱᱟ ᱵᱚᱱ, ᱛᱚᱵᱮ ᱦᱚᱸ ᱥᱴᱮᱴ ᱵᱮᱱᱟᱣ ᱯᱚᱥᱤᱵᱚᱞ ᱜᱮᱭᱟ᱾ ᱟᱨ ᱥᱴᱮᱴ ᱵᱮᱱᱟᱣ ᱞᱮᱱᱠᱷᱟᱱ ᱟᱭᱢᱟ ᱟᱭᱢᱟ ᱜᱟᱱ ᱥᱩᱵᱤᱫᱷᱟ ᱟᱵᱚ ᱵᱚᱱ ᱧᱟᱢ ᱫᱟᱲᱮᱭᱟᱜᱼᱟ᱾ ᱛᱚ ᱚᱱᱟ ᱠᱷᱟᱹᱛᱤᱨ ᱱᱚᱣᱟ ᱠᱚ ᱠᱟᱛᱷᱟ ᱟᱹᱰᱤᱜᱟᱱ ᱢᱚᱱᱮᱨᱮ ᱛᱟᱠᱮᱨ ᱮᱱᱟ, ᱟᱹᱰᱤᱜᱟᱱ ᱞᱤᱧ ᱩᱭᱦᱟᱹᱨ ᱵᱟᱲᱟ ᱠᱮᱜᱼᱟ ᱡᱮ ᱱᱚᱣᱟ ᱤᱫᱤ ᱠᱟᱛᱮ ᱢᱤᱫ ᱵᱷᱤᱰᱤᱭᱳ ᱵᱮᱱᱟᱣ ᱞᱟᱹᱠᱛᱤ ᱠᱟᱱᱟ᱾ ᱟᱯᱮ ᱠᱚ ᱟᱸᱡᱚᱢ ᱛᱟᱵᱚᱱ ᱯᱮ ᱡᱮ ᱛᱤᱱᱟᱹᱜ ᱵᱷᱩᱞ ᱛᱤᱱᱟᱹᱜ ᱥᱟᱹᱨᱤ, ᱟᱯᱮ ᱛᱩᱱᱠᱷᱤ ᱛᱟᱵᱚᱱ ᱯᱮ, ᱤᱧ ᱵᱷᱩᱞᱤᱧ ᱞᱟᱹᱭ ᱠᱮᱜᱼᱟ ᱥᱮ ᱴᱷᱤᱠᱤᱧ ᱞᱟᱹᱭ ᱠᱮᱜᱼᱟ, ᱡᱩᱢᱤᱫ ᱫᱚ ᱱᱤᱦᱟᱹᱛ ᱜᱮ ᱞᱟᱹᱠᱛᱤ ᱥᱮ ᱵᱟᱝ ᱠᱟᱱᱟ ᱞᱟᱹᱠᱛᱤ᱾ ᱚᱱᱟ ᱠᱷᱟᱹᱛᱤᱨ ᱡᱷᱚᱛᱚ ᱨᱟᱹᱜᱤ ᱟᱹᱲᱤᱥ, ᱡᱟᱦᱟᱸ ᱛᱤᱱᱟᱹᱜ ᱜᱮ ᱵᱤᱵᱟᱹᱫ ᱢᱮᱱᱟᱜᱼᱟ, ᱡᱷᱚᱛᱚ ᱦᱤᱲᱤᱧ ᱠᱟᱛᱮ ᱟᱵᱚ ᱡᱩᱢᱤᱫᱚᱜ ᱟᱵᱚᱱ, ᱤᱱᱟᱹ ᱛᱟᱭᱚᱢ ᱟᱵᱚ ᱥᱴᱮᱴ ᱵᱚᱱ ᱵᱮᱱᱟᱣ ᱫᱟᱲᱮᱭᱟᱜᱼᱟ᱾ ᱟᱨ ᱩᱱᱠᱤᱱ ᱪᱮᱫ ᱞᱤᱧ ᱞᱟᱹᱭᱟ, ᱢᱟᱱᱮ ᱥᱩᱠᱞᱟᱞ ᱢᱟᱨᱰᱤ ᱜᱚᱢᱠᱮ ᱛᱟᱹᱠᱤᱱ ᱡᱟᱦᱟᱸ ᱛᱤᱱ ᱢᱟᱨᱟᱝ ᱠᱤᱱ ᱠᱟᱹᱢᱤ ᱠᱟᱜᱼᱟ, ᱚᱱᱟ ᱫᱚ ᱥᱟᱨᱦᱟᱣ ᱪᱟᱞ ᱞᱮᱠᱷᱟᱱ ᱫᱚ ᱟᱹᱰᱤ ᱠᱚᱢᱚᱜᱼᱟ᱾ ᱪᱮᱫᱟᱜ ᱥᱮ ᱛᱟᱲᱟᱢ ᱛᱟᱲᱟᱢ ᱛᱮ ᱨᱟᱥᱴᱨᱚᱯᱚᱛᱤ ᱵᱷᱚᱵᱚᱱ ᱥᱮᱴᱮᱨ ᱠᱟᱛᱮ ᱩᱱᱠᱤᱱ ᱱᱚᱣᱟ ᱠᱚ ᱠᱟᱹᱢᱤ ᱠᱤᱱ ᱠᱚᱨᱟᱣ ᱠᱟᱜᱼᱟ ᱥᱟᱶᱛᱟ ᱵᱟᱠᱷᱨᱟ᱾ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱟᱵᱚ ᱡᱷᱚᱛᱚ ᱦᱚᱲ ᱜᱮ ᱩᱱᱠᱤᱱ ᱥᱟᱨᱦᱟᱣ ᱪᱟᱞ ᱨᱮᱱᱟᱜ ᱦᱚᱠᱫᱟᱨ ᱢᱮᱱᱟᱜ ᱠᱤᱱᱟ, ᱩᱱᱠᱤᱱ ᱡᱳᱜᱽᱭᱟ ᱠᱟᱱᱟ ᱠᱤᱱ ᱱᱤᱛᱚᱜ᱾ ᱛᱚ ᱚᱱᱟ ᱠᱟᱛᱷᱟ ᱟᱹᱰᱤ ᱫᱩᱠ ᱵᱩᱡᱷᱟᱹᱜ ᱠᱟᱱᱟ ᱟᱵᱚ ᱡᱩᱢᱤᱫ ᱵᱟᱹᱱᱩᱜ ᱵᱚᱱ ᱠᱷᱟᱹᱛᱤᱨ᱾ ᱴᱷᱤᱠ ᱜᱮᱭᱟ, ᱛᱚᱵᱮ ᱥᱟᱱᱟᱢ ᱠᱚ ᱢᱩᱪᱟᱹᱫ ᱨᱮ ᱱᱤᱱᱟᱹᱜ ᱠᱟᱛᱷᱟ ᱜᱤᱧ ᱞᱟᱹᱭᱟ, ᱪᱤᱨᱜᱟᱹᱞᱚᱜ ᱢᱮ ᱠᱷᱮᱨᱣᱟᱲ, ᱟᱨ ᱮᱵᱷᱮᱱ ᱠᱟᱛᱮᱫ ᱵᱮᱥ ᱴᱷᱤᱠ ᱠᱚᱭᱚᱜ ᱯᱷᱟᱨᱪᱟᱭ ᱢᱮ᱾ ᱟᱨ ᱥᱟᱶᱛᱟ ᱨᱮᱱ ᱦᱚᱲ ᱟᱢ ᱡᱩᱢᱤᱫ ᱥᱟᱞᱟᱜ ᱛᱮ ᱡᱟᱦᱟᱸ ᱛᱤᱱᱟᱹᱜ ᱜᱮ ᱟᱢᱟᱜ ᱢᱮᱫ ᱢᱟᱲᱟᱝ ᱨᱮᱢ ᱧᱮᱞ ᱧᱟᱢᱮᱫ ᱠᱚᱣᱟ, ᱡᱚᱛᱚ ᱦᱚᱲ ᱡᱩᱢᱤᱫ ᱠᱚᱢ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾